ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱛᱮᱦᱮᱧ ᱱᱟᱢ ᱨᱮ ᱡᱚᱛᱚ ᱜᱮ ᱥᱮᱨᱮᱧ ᱫᱟᱨᱟᱢ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱛᱮᱦᱮᱧ ᱫᱚ ᱦᱮᱡ ᱠᱟᱛᱮ ᱛᱟᱵᱚᱱᱟ ᱵᱷᱩᱵᱽᱱᱮᱥᱚᱨ ᱨᱮ ᱦᱟᱸᱜ, ᱡᱟᱦᱟᱸ ᱠᱚ ᱞᱟᱹᱭᱟ ᱱᱚᱱᱫᱚᱱ ᱠᱟᱱᱚᱱ ᱦᱟᱸᱜ᱾ ᱟᱨ ᱪᱮᱫ ᱞᱮᱠᱟ ᱵᱷᱤᱲ ᱛᱟᱵᱚᱱ, ᱟᱹᱰᱤ ᱡᱳᱨ ᱵᱷᱤᱲ ᱦᱟᱞᱟ᱾ ᱟᱨ ᱛᱮᱦᱮᱧ ᱫᱚ ᱠᱟᱹᱢᱤ ᱫᱚ ᱵᱟᱝ, ᱩᱱᱠᱤᱱ ᱦᱤᱞᱤ ᱛᱟᱹᱠᱤᱱ ᱦᱟᱸᱜ ᱯᱚᱨᱤᱠᱠᱷᱟ ᱠᱤᱱ ᱦᱮᱡ ᱞᱮᱱᱟ ᱦᱟᱸᱜ, ᱦᱤᱞᱤ ᱟᱨ ᱥᱟᱭᱚᱱ ᱴᱩᱰᱩ ᱛᱟᱹᱠᱤᱱ᱾ ᱟᱫᱚ ᱩᱱᱠᱤᱱ ᱜᱮ ᱟᱥᱮᱱ ᱧᱚᱜ ᱠᱟᱱᱟ ᱛᱮᱦᱮᱧ ᱫᱚ᱾ ᱟᱫᱚ ᱩᱱᱠᱤᱱ ᱥᱟᱞᱟᱜ ᱢᱤᱱᱟᱹᱧᱟ ᱦᱟᱸᱜ᱾ ᱟᱨ ᱩᱱᱠᱤᱱ ᱫᱚ ᱦᱟᱸᱜ, ᱟᱨ ᱱᱩᱭ ᱫᱚ ᱦᱟᱸᱜ ᱤᱧ ᱦᱤᱞᱤ ᱛᱟᱵᱚᱱ ᱦᱟᱸᱜ, ᱟᱨ ᱱᱩᱭ ᱫᱚ ᱟᱡ ᱦᱩᱰᱤᱧᱤᱡ ᱦᱟᱸᱜ, ᱢᱮᱱ ᱫᱚ ᱦᱟᱸᱜ ᱥᱟᱭᱚᱱ ᱴᱩᱰᱩ ᱦᱟᱸᱜ ᱱᱩᱭ ᱫᱚ᱾ ᱟᱫᱚ ᱟᱨ ᱤᱧ ᱟᱥᱟᱭ ᱛᱟᱵᱚᱱᱟ ᱵᱷᱤᱰᱤᱭᱳ ᱨᱮ ᱡᱚᱛᱚ ᱜᱮ ᱦᱟᱸᱜ ᱯᱮ ᱠᱩᱥᱤᱭᱟᱜ ᱛᱟᱵᱚᱱ, ᱵᱮᱥ ᱯᱮ ᱵᱩᱡᱷᱟᱹᱣ ᱯᱮ ᱦᱟᱸᱜ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱᱟ, ᱡᱮᱦᱮᱛᱩ ᱩᱱᱟᱹᱜ ᱢᱟᱨᱟᱝ ᱥᱚᱦᱚᱨ ᱨᱮᱭᱟᱜ ᱢᱟᱱᱮ ᱢᱤᱫᱴᱟᱝ ᱱᱚᱱᱫᱚᱱ ᱠᱟᱱᱚᱱ ᱞᱮ ᱦᱮᱡ ᱟᱠᱟᱱᱟ᱾ ᱪᱮᱫ ᱦᱤᱞᱤ, ᱪᱮᱫ ᱢᱮᱱᱮᱫᱼᱟ? ᱪᱮᱫ ᱮᱢ ᱞᱟᱹᱭ ᱢᱮᱱ ᱧᱚᱜᱟ? ᱵᱟᱝ ᱢᱮᱱ ᱧᱚᱜᱟ᱾ ᱟᱨ ᱱᱩᱠᱩ ᱦᱤᱞᱤ ᱛᱟᱠᱚ ᱫᱚ ᱦᱟᱸᱜ ᱛᱟᱵᱚᱱ ᱦᱩᱭᱩᱜ ᱠᱟᱱᱟ ᱵᱟᱵᱚ ᱡᱚᱲᱟ, ᱡᱟᱦᱟᱸ ᱫᱚ ᱵᱤᱥᱤ ᱵᱞᱚᱠ ᱨᱮ ᱯᱟᱲᱟᱜ ᱠᱟᱱᱟ ᱦᱟᱸᱜ, ᱡᱟᱦᱟᱸ ᱫᱚ ᱢᱟᱱᱮ ᱟᱵᱚ ᱢᱚᱭᱩᱨᱵᱷᱚᱸᱡᱽ ᱡᱮᱞᱟ ᱨᱮᱭᱟᱜ ᱱᱟᱢᱤ ᱫᱟᱢᱤ ᱟᱹᱛᱩ ᱦᱟᱸᱜ, ᱢᱮᱱ ᱞᱮᱠᱷᱟᱱ ᱫᱚ ᱵᱟᱭ ᱵᱷᱩᱞᱩᱜᱼᱟ᱾ ᱟᱨ ᱯᱮ ᱟᱸᱡᱚᱢ ᱵᱟᱲᱟ ᱠᱟᱫ ᱜᱮᱭᱟ ᱯᱮ, ᱟᱹᱛᱩ ᱠᱚᱯᱮ ᱪᱟᱞᱟᱣ ᱵᱟᱲᱟ ᱠᱟᱱ ᱜᱮᱭᱟ᱾ ᱚᱸᱰᱮ ᱫᱚ ᱯᱨᱚᱛᱮᱠ ᱢᱟᱥᱚ ᱯᱷᱮᱵᱽᱨᱩᱣᱟᱨᱤ ᱢᱟᱥᱚ ᱥᱤᱵ ᱫᱚ ᱛᱤᱱᱟᱹᱜ ᱫᱚ ᱦᱟᱸᱜ? ᱟᱵᱚ ᱫᱚ ᱥᱤᱵ ᱵᱚᱱ ᱢᱮᱱᱟ ᱟᱨ ᱪᱷᱟᱹᱛᱤᱠ ᱫᱚᱠᱚ ᱢᱮᱱᱟ ᱥᱤᱵᱨᱟᱛᱨᱤ᱾ ᱟᱫᱚ ᱟᱞᱮ ᱫᱚ ᱦᱳᱭ᱾ ᱥᱤᱵ ᱨᱮ᱾ ᱦᱳᱭ, ᱛᱚ ᱯᱷᱮᱵᱽᱨᱩᱣᱟᱨᱤ ᱢᱟᱥᱚ ᱦᱟᱸᱜ ᱥᱤᱵᱨᱟᱛᱨᱤ ᱫᱤᱱ ᱨᱮ ᱦᱩᱭᱩᱜᱼᱟ ᱦᱟᱸᱜ ᱱᱩᱠᱩ ᱟᱹᱛᱩ ᱨᱮ ᱯᱨᱳᱜᱨᱟᱢ ᱢᱮᱱᱟᱜᱼᱟ ᱯᱨᱚᱛᱮᱠ ᱵᱚᱨᱥᱚ᱾ ᱟᱨ ᱤᱧ ᱦᱚᱸ ᱪᱟᱞᱟᱣ ᱨᱮᱜᱮ ᱢᱤᱫ ᱫᱷᱟᱣ ᱛᱟᱵᱚᱱ, ᱟᱨ ᱤᱧ ᱟᱥᱟᱭᱟᱹᱧ ᱟᱯᱮ ᱦᱚᱸ ᱚᱱᱟ ᱟᱹᱛᱩ ᱪᱟᱞᱟᱜ ᱯᱮ ᱟᱨ ᱟᱯᱮ ᱚᱱᱟ ᱮᱱᱡᱚᱭ ᱢᱟ ᱛᱟᱵᱚᱱ, ᱦᱮᱸ᱾ ᱟᱨ ᱱᱚᱜᱼᱚᱭ ᱧᱮᱞ ᱟᱠᱟᱫ ᱛᱟᱵᱚᱱᱟ ᱚᱱᱟ ᱜᱮᱴ ᱨᱮ ᱢᱮᱱᱟᱜ ᱞᱮᱭᱟ ᱦᱟᱸᱜ᱾ ᱟᱫᱚ ᱱᱤᱛᱚᱜ ᱞᱮ ᱵᱚᱞᱚᱱᱟ ᱦᱟᱸᱜ ᱴᱤᱠᱤᱴ ᱠᱟᱛᱮ, ᱴᱤᱠᱤᱴ ᱦᱩᱭ ᱠᱟᱛᱮ ᱵᱚᱞᱚ ᱠᱟᱛᱮ ᱦᱟᱸᱜ ᱞᱮ ᱫᱟᱬᱟ ᱵᱟᱲᱟ ᱠᱟᱛᱮ ᱦᱟᱸᱜ ᱱᱩᱠᱤᱱ ᱟᱨᱦᱚᱸᱧ ᱫᱮᱡ ᱦᱚᱴᱚ ᱠᱤᱱᱟ ᱦᱟᱸᱜ, ᱦᱟᱸᱰᱮ ᱵᱟᱹᱨᱩ ᱢᱩᱰᱟ ᱤᱫᱤ ᱠᱤᱱᱟ᱾ ᱟᱨ ᱡᱟᱦᱟᱸ ᱟᱹᱰᱤ ᱠᱩᱥᱤ ᱵᱩᱡᱷᱟᱹᱜ ᱠᱟᱱᱟ᱾ ᱦᱤᱞᱤ ᱛᱟᱹᱠᱤᱱ ᱟᱥᱮᱱ ᱠᱤᱱᱟ, ᱢᱟᱱᱮ ᱤᱧᱟᱹᱜ, ᱢᱟᱱᱮ ᱩᱱᱠᱤᱱᱟᱜ ᱥᱩᱡᱳᱜᱽ ᱤᱧ ᱧᱟᱢ ᱟᱠᱟᱫ ᱡᱮ ᱱᱩᱠᱤᱱ ᱟᱥᱮᱱ ᱞᱟᱹᱜᱤᱫ᱾ ᱟᱨ ᱡᱟᱦᱟᱸ ᱩᱱᱠᱤᱱᱟᱜ ᱢᱟᱱᱮ ᱟᱹᱠᱷᱨᱤ ᱠᱷᱚᱣᱟᱭᱤᱥ ᱤᱧ ᱯᱩᱨᱟᱹᱣ ᱠᱟᱜ ᱠᱟᱱᱟ ᱛᱟᱹᱠᱤᱱ ᱟᱹᱠᱤᱱᱟᱜ ᱤᱪᱪᱷᱟ᱾ ᱟᱨ ᱛᱤᱥ ᱠᱤᱱ ᱦᱮᱡ ᱧᱟᱢᱟ ᱪᱮ ᱵᱟᱝ ᱦᱟᱸᱜ᱾ ᱵᱟᱹᱠᱤ ᱵᱟᱹᱠᱤ ᱞᱟᱹᱭ ᱦᱮᱸ, ᱡᱟᱦᱟᱸ ᱢᱟᱱᱮ ᱵᱮᱴᱟ ᱟᱥᱮᱱ ᱟᱥᱮᱱᱟᱜ ᱡᱟᱦᱟᱸ ᱛᱤᱥ ᱠᱤᱱ ᱩᱭᱦᱟᱹᱨ ᱤᱧᱟ᱾ ᱪᱮᱫ ᱵᱟᱝ ᱩᱭᱦᱟᱹᱨ ᱤᱧᱟ᱾ ᱥᱟᱸᱜᱟᱛ ᱵᱟᱭ ᱞᱟᱹᱭ ᱠᱚ ᱞᱟᱹᱭ ᱡᱚᱝ᱾ ᱩᱱᱤ ᱫᱚ ᱞᱟᱡᱟᱜ ᱠᱟᱱᱟ ᱛᱟᱵᱚᱱ ᱦᱟᱸᱜ᱾ ᱱᱟᱣᱟ ᱱᱟᱣᱟ ᱜᱮᱭᱟ ᱥᱮ? ᱞᱟᱡᱟᱜ ᱠᱟᱱᱟᱭ᱾ ᱟᱫᱚ ᱡᱟᱹᱥᱛᱤ ᱵᱟᱝ ᱰᱮᱨᱤ ᱠᱟᱛᱮ ᱛᱚᱵᱮ ᱫᱚ ᱦᱟᱸᱜ ᱵᱷᱤᱛᱤᱨ ᱫᱚᱵᱚᱱ ᱞᱟᱦᱟᱜᱼᱟ᱾ ᱟᱨ ᱵᱷᱤᱛᱤᱨ ᱥᱮᱫ ᱫᱮᱠᱷᱟᱣ ᱯᱮ ᱛᱟᱵᱚᱱ ᱦᱟᱸᱜ᱾ ᱟᱨ ᱫᱮᱞᱟ ᱵᱚᱱ ᱡᱟᱹᱥᱛᱤ ᱵᱟᱝ ᱠᱟᱛᱮ, ᱟᱨ ᱡᱩᱫᱤ ᱢᱩᱪᱟᱹᱫ ᱫᱷᱟᱹᱵᱤᱡ ᱧᱮᱞ ᱞᱟᱹᱜᱤᱫ ᱫᱚ ᱵᱷᱤᱰᱤᱭᱳ ᱨᱮ ᱦᱟᱸᱜ ᱡᱚᱲᱟᱣ ᱛᱟᱦᱮᱱ ᱢᱟ ᱛᱟᱵᱚᱱ, ᱦᱮᱸ ᱞᱟ? ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱫᱮᱞᱟ ᱱᱤᱛᱚᱜ ᱵᱷᱤᱛᱤᱨ ᱥᱮᱫ ᱵᱚᱱ ᱪᱟᱞᱟᱣ ᱞᱮᱱ ᱜᱮ᱾ ᱟᱫᱚ ᱯᱮ ᱧᱮᱞ ᱫᱟᱲᱮᱭᱟᱜ ᱠᱟᱱᱟ ᱛᱟᱵᱚᱱ ᱦᱟᱸᱜ ᱱᱚᱜᱼᱚ ᱱᱚᱝᱠᱟ ᱵᱷᱤᱲ ᱫᱚ, ᱩᱱᱟᱹᱜ ᱵᱷᱤᱲ ᱛᱟᱵᱚᱱ, ᱡᱮᱦᱮᱛᱩ ᱛᱮᱦᱮᱧ ᱥᱚᱱᱤ ᱫᱤᱱ ᱠᱟᱱᱟ ᱥᱮ, ᱮᱱᱠᱷᱟᱱ ᱯᱩᱨᱟᱹ ᱵᱷᱤᱲ ᱛᱟᱵᱚᱱ ᱦᱟᱸᱜ᱾ ᱟᱫᱚ ᱱᱤᱛᱚᱜ ᱫᱮᱞᱟ ᱥᱮᱫ ᱫᱚ ᱟᱨᱦᱚᱸ ᱢᱟᱲᱟᱝ ᱥᱮᱫ ᱵᱚᱱ ᱞᱟᱦᱟ ᱞᱮᱱ ᱜᱮ, ᱫᱮᱞᱟ ᱵᱚᱱ᱾ ᱟᱫᱚ ᱚᱱᱛᱮ ᱫᱚ ᱦᱟᱸᱜ ᱴᱤᱠᱤᱴ ᱦᱩᱭ ᱠᱟᱛᱮ ᱦᱟᱸᱜ ᱚᱸᱰᱮ ᱞᱮ ᱮᱱᱴᱨᱤ ᱠᱮᱫ ᱛᱟᱵᱚᱱᱟ ᱦᱟᱸᱜ ᱵᱷᱤᱛᱨᱤ ᱥᱮᱱ᱾ ᱟᱫᱚ ᱛᱚ ᱦᱟᱸᱜ ᱡᱚᱛᱚ ᱞᱮ ᱢᱟᱲᱟᱝ ᱥᱮᱫ ᱞᱮ ᱪᱟᱞᱟᱜᱼᱟ᱾ ᱡᱚᱛᱚ ᱦᱟᱸᱜ ᱢᱟᱱᱮ ᱡᱚᱛᱚ ᱢᱮᱱᱟᱜ ᱞᱮ ᱛᱟᱵᱚᱱᱟ ᱦᱟᱸᱜ᱾ ᱟᱨ ᱚᱱᱛᱮ ᱨᱮ ᱫᱚ ᱦᱟᱸᱜ ᱮᱠᱮᱱ ᱱᱟᱣᱟ ᱱᱟᱣᱟ ᱠᱩᱲᱤ ᱢᱮᱱᱟᱜ ᱠᱚ ᱛᱟᱵᱚᱱᱟ᱾ ᱟᱹᱰᱤ ᱡᱳᱨ ᱠᱚ ᱵᱷᱮᱡᱟ ᱠᱮᱫ ᱛᱟᱵᱚᱱᱟ, ᱟᱹᱰᱤ ᱡᱳᱨ ᱠᱚ ᱵᱷᱮᱡᱟ᱾ ᱟᱨ ᱡᱟᱦᱳ, ᱚᱠᱟ ᱞᱮᱠᱟᱧ ᱞᱟᱹᱭ ᱟᱯᱮᱭᱟ, ᱫᱮᱞᱟ ᱱᱤᱛᱚᱜ ᱫᱚ ᱢᱟᱲᱟᱝ ᱥᱮᱫ ᱫᱮᱠᱷᱟᱣ ᱯᱮ ᱛᱟᱵᱚᱱ ᱦᱟᱸᱜ᱾ ᱟᱨ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱫᱚ ᱦᱟᱸᱜ, ᱵᱮᱥ ᱵᱮᱥ ᱵᱷᱤᱰᱤᱭᱳ ᱧᱮᱞ ᱞᱟᱹᱜᱤᱫ ᱫᱚ ᱦᱟᱸᱜ ᱚᱱᱟ ᱵᱷᱤᱰᱤᱭᱳ ᱥᱟᱶ ᱡᱩᱲᱟᱹᱣ ᱛᱟᱦᱮᱱ ᱯᱮ᱾ ᱟᱨ ᱫᱮᱞᱟ ᱵᱚᱱ᱾ ᱟᱨ ᱱᱩᱭ ᱫᱚ ᱦᱟᱸᱜ ᱠᱚ ᱵᱮᱱᱟᱣ ᱠᱟᱱᱟ ᱢᱮᱲᱦᱮᱫ ᱛᱮ, ᱩᱱᱤ ᱦᱟᱹᱛᱤ ᱛᱟᱵᱚᱱ ᱦᱟᱸᱜ᱾ ᱦᱮᱸ᱾ ᱡᱟᱦᱟᱸ ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱠᱩᱥᱤ ᱵᱩᱡᱷᱟᱹᱜ ᱠᱟᱱᱟ ᱛᱟᱵᱚᱱ, ᱟᱹᱰᱤ ᱠᱩᱥᱤ ᱠᱟᱱᱟ᱾ ᱟᱫᱚ ᱱᱟᱣᱟ ᱱᱟᱣᱟ ᱫᱷᱟᱨᱟ ᱜᱮ ᱛᱟᱵᱚᱱ ᱵᱮᱱᱟᱣ ᱞᱟᱹᱜᱤᱫ ᱦᱟᱸᱜ᱾ ᱵᱮᱥ ᱴᱷᱤᱠ ᱵᱟᱹᱠᱤᱱ ᱴᱷᱤᱠᱟᱹᱭᱟ, ᱵᱟᱹᱞᱤᱧ ᱴᱷᱤᱠᱟᱹᱭᱟ ᱦᱟᱸᱜ᱾ ᱛᱟᱵᱚᱱ ᱚᱱᱠᱟ ᱵᱩᱡᱷᱟᱹᱜ ᱠᱟᱱᱟ, ᱢᱟᱱᱮ ᱦᱟᱴ ᱯᱟᱛᱟ ᱡᱟᱛᱨᱟ ᱯᱟᱛᱟ ᱦᱩᱭᱩᱜ ᱠᱟᱱ ᱞᱮᱠᱟ ᱦᱟᱸᱜ, ᱢᱟᱱᱮ ᱚᱠᱟᱨᱮ ᱪᱮᱫ ᱤᱭᱟᱹ ᱦᱟᱸᱜ ᱦᱩᱭᱩᱜ ᱠᱟᱱᱟ, ᱢᱟᱱᱮ ᱵᱩᱨᱩ ᱡᱟᱛᱨᱟ ᱞᱮᱠᱟ ᱩᱱᱟᱹᱜ ᱱᱟᱯᱟᱭ ᱵᱩᱡᱷᱟᱹᱜ ᱠᱟᱱ ᱛᱟᱵᱚᱱ᱾ ᱟᱨ ᱱᱚᱛᱮ ᱪᱮᱫ ᱠᱚ ᱞᱟᱹᱭᱟ, ᱥᱤᱥᱩ ᱩᱫᱽᱫᱟᱱ, ᱪᱤᱞᱰᱨᱮᱱᱥ ᱯᱟᱨᱠ, ᱦᱮᱸ ᱞᱮ᱾ ᱟᱨ ᱱᱤᱛᱚᱜ ᱫᱚ ᱦᱟᱸᱜ ᱞᱮ ᱪᱟᱞᱟᱜ ᱛᱟᱵᱚᱱᱟ ᱦᱟᱸᱜ ᱤᱭᱟᱹ ᱴᱷᱮᱱ ᱵᱚᱞᱮ ᱦᱟᱸᱜ, ᱪᱮᱴᱨᱟ ᱴᱷᱮᱱ ᱞᱮ ᱪᱟᱞᱟᱜ ᱛᱟᱞᱟ᱾ ᱟᱨ ᱱᱤᱛ ᱛᱟᱵᱚᱱ ᱧᱮᱞ ᱠᱟᱱᱟ ᱯᱮ, ᱱᱤᱛ ᱫᱚ ᱦᱟᱸᱜ ᱩᱲᱤᱭᱟ ᱛᱮᱠᱚ ᱞᱟᱹᱭᱟ ᱦᱟᱸᱜ ᱪᱤᱛᱟ ᱵᱟᱜᱷ ᱛᱟᱵᱚᱱ, ᱦᱮᱸ ᱞᱮ᱾ ᱧᱮᱞ ᱯᱮ ᱪᱮᱫ ᱞᱮᱠᱟ ᱧᱮᱞᱚᱜ ᱠᱟᱱᱟ ᱛᱟᱵᱚᱱ, ᱦᱮᱸ ᱞᱮ᱾ ᱯᱩᱨᱟᱹ ᱟᱹᱰᱤ ᱵᱚᱛᱚᱨ ᱛᱟᱵᱚᱱ ᱧᱮᱞᱚᱜ ᱠᱟᱱᱟ᱾ ᱟᱫᱚ ᱟᱞᱮ ᱦᱚᱸ ᱟᱹᱰᱤ ᱥᱩᱨ ᱛᱮᱞᱮ ᱧᱮᱞ ᱠᱟᱱᱟ ᱛᱟᱵᱚᱱ, ᱚᱱᱟ ᱜᱮ ᱦᱟᱸᱜ ᱟᱹᱰᱤ ᱠᱩᱥᱤ ᱞᱮ ᱵᱩᱡᱷᱟᱹᱣ ᱠᱮᱫ ᱛᱟᱵᱚᱱ᱾ ᱡᱟᱦᱳ, ᱱᱚᱜᱼᱚᱭ ᱧᱮᱞ ᱠᱟᱱᱟ ᱯᱮ ᱦᱟᱸᱜ ᱛᱟᱵᱚᱱ, ᱟᱨ ᱚᱱᱟ ᱥᱟᱶᱛᱮ ᱟᱨ ᱱᱩᱠᱩ ᱫᱚ ᱛᱟᱵᱚᱱ ᱦᱟᱸᱜ ᱡᱚᱛᱚ ᱮᱠᱮᱱ ᱠᱚᱞᱮᱡᱽ ᱠᱩᱲᱤ ᱠᱟᱱᱟ ᱠᱚ, ᱠᱚᱞᱮᱡᱽ ᱠᱩᱲᱤ ᱫᱚ ᱵᱟᱝ, ᱱᱩᱠᱩ ᱫᱚ ᱦᱟᱭ ᱥᱠᱩᱞ ᱠᱩᱲᱤ ᱠᱟᱱᱟ ᱠᱚ ᱦᱟᱸᱜ ᱛᱟᱵᱚᱱ᱾ ᱟᱨ ᱱᱩᱠᱩ ᱠᱚ ᱟᱹᱜᱩ ᱟᱠᱟᱫ ᱠᱚᱣᱟ ᱛᱮᱦᱮᱧ ᱫᱚ ᱦᱟᱸᱜ ᱥᱠᱩᱞ ᱛᱚᱨᱚᱯ ᱠᱷᱚᱱᱟᱜ ᱦᱟᱸᱜ᱾ ᱟᱨ ᱱᱤᱛᱚᱜ ᱚᱱᱟ ᱯᱩᱸᱰ ᱪᱮᱴᱨᱟ ᱛᱟᱵᱚᱱ ᱱᱤᱛ ᱫᱚ ᱦᱟᱸᱜ ᱧᱮᱞ ᱠᱟᱱᱟ ᱯᱮ, ᱯᱩᱸᱰ ᱪᱮᱴᱨᱟ, ᱡᱟᱦᱳ ᱢᱟᱱᱮ ᱟᱹᱰᱤ ᱢᱟᱨᱟᱝ ᱧᱮᱞᱚᱜ ᱛᱟᱵᱚᱱ, ᱧᱮᱞᱚᱜ ᱠᱟᱱᱟ ᱦᱟᱸᱜ, ᱢᱟᱱᱮ ᱢᱮᱱ ᱫᱚ ᱦᱟᱸᱜ ᱤᱭᱟᱹ ᱞᱮᱠᱟ ᱦᱟᱸᱜ, ᱰᱟᱹᱝᱨᱤ ᱞᱮᱠᱟ ᱧᱮᱞᱚᱜ ᱠᱟᱱᱟ ᱛᱟᱵᱚᱱ, ᱢᱟᱨᱟᱝ ᱫᱷᱟᱨᱟ ᱜᱮ, ᱦᱮᱸ ᱞᱮ᱾ ᱧᱮᱞ ᱠᱟᱱᱟ ᱪᱮᱫ ᱞᱮᱠᱟ ᱫᱟᱬᱟ ᱵᱟᱲᱟᱭ ᱠᱟᱱᱟ ᱛᱟᱵᱚᱱ, ᱢᱟᱱᱮ ᱯᱩᱨᱟᱹ ᱢᱟᱱᱮ ᱵᱟᱞᱚᱜ ᱥᱮᱛᱟ ᱠᱚ ᱞᱮᱠᱟ, ᱵᱩᱡᱷᱟᱹᱣ ᱪᱮ? ᱡᱟᱦᱟᱸᱭ ᱡᱩᱫᱤ ᱱᱚᱰᱮ ᱦᱟᱸᱜ ᱯᱟᱲᱟᱣ ᱞᱮᱱ ᱩᱱᱤᱭᱟᱜ ᱦᱚᱵᱚᱨ ᱨᱮ, ᱟᱫᱚ ᱩᱱᱤᱭᱟᱜ ᱫᱚ ᱵᱮᱲᱟ ᱠᱷᱟᱨᱟᱯ ᱛᱟᱭ ᱛᱟᱵᱚᱱ, ᱧᱮᱞ ᱠᱟᱱᱟ ᱯᱮ, ᱦᱮᱸ᱾ ᱟᱨ ᱛᱟᱵᱚᱱ ᱡᱚᱛᱚ ᱦᱟᱸᱜ ᱤᱭᱟᱹ ᱛᱮᱜᱮ ᱢᱮᱱᱟᱜ ᱠᱚ ᱛᱟᱵᱚᱱᱟ, ᱦᱟᱹᱬᱩ ᱠᱚ ᱦᱟᱸᱜ, ᱱᱩᱠᱩ ᱟᱹᱰᱤ ᱪᱮᱦᱨᱟ ᱧᱮᱞᱚᱜ ᱠᱟᱱᱟ ᱠᱚ᱾ ᱟᱨ ᱛᱟᱵᱚᱱ ᱱᱤᱛᱚᱜ ᱫᱚ ᱦᱟᱸᱜ ᱞᱮ ᱪᱟᱞᱟᱜ ᱠᱟᱱᱟ ᱱᱚᱣᱟ ᱟᱨ ᱢᱤᱫᱴᱟᱝ ᱡᱟᱭᱜᱟ ᱦᱟᱸᱜ, ᱱᱚᱰᱮ ᱜᱩᱢᱯᱷᱟ ᱨᱮ ᱵᱚᱞᱚᱱ ᱠᱟᱱᱟᱞᱮ᱾ ᱱᱤᱛᱚᱜ ᱫᱚ ᱤᱭᱟᱹ ᱠᱟᱱᱟ ᱛᱟᱵᱚᱱ ᱦᱟᱸᱜ, ᱠᱚᱸᱜ ᱠᱟᱱᱟ, ᱠᱚᱸᱜ ᱪᱮᱬᱮ᱾ ᱟᱨ ᱱᱤᱛᱚᱜ ᱪᱮᱴᱨᱟ ᱦᱟᱸᱜ ᱱᱚᱰᱮ ᱢᱮᱱᱟᱜ ᱠᱤᱱᱟ ᱦᱟᱸᱜ ᱵᱟᱨᱭᱟ, ᱛᱟᱵᱚᱱ ᱧᱮᱞᱮᱫ ᱠᱤᱱᱟ ᱯᱮ ᱦᱮᱸ ᱞᱮ᱾ ᱱᱩᱭ ᱫᱚ, ᱦᱳᱭ, ᱱᱩᱭ ᱫᱚ ᱢᱤᱫᱴᱟᱝ ᱵᱩᱨᱩᱢ ᱠᱟᱱᱟ ᱛᱟᱵᱚᱱ ᱦᱟᱸᱜ, ᱟᱨ ᱢᱤᱫᱴᱟᱝ ᱫᱚ ᱱᱚᱛᱮ ᱨᱮ ᱦᱟᱸᱜ ᱧᱮᱞ ᱠᱟᱱᱟ ᱯᱮ, ᱱᱚᱣᱟ ᱢᱟᱫ ᱞᱟᱴᱟ ᱥᱮᱫ ᱨᱮ ᱢᱤᱫᱴᱟᱝ ᱢᱮᱱᱟᱭᱟ, ᱱᱚᱛᱮ ᱨᱮ ᱱᱩᱭ ᱪᱤᱞᱤ᱾ ᱦᱮᱸ ᱞᱮ, ᱱᱚᱛᱮ ᱧᱮᱞ ᱠᱟᱱᱟ ᱯᱮ, ᱱᱩᱭ ᱫᱚ ᱦᱟᱸᱜ, ᱱᱩᱠᱤᱱ ᱫᱚ ᱠᱤᱱ ᱪᱮᱴᱨᱟ ᱠᱟᱱᱟ ᱛᱟᱵᱚᱱ ᱦᱟᱸᱜ᱾ ᱟᱨ ᱱᱩᱠᱩ ᱛᱟᱵᱚᱱ, ᱱᱩᱠᱩ ᱫᱚ ᱪᱤᱞᱤ ᱠᱟᱱᱟ ᱠᱚ? ᱥᱤᱞᱤᱯ᱾ ᱪᱮ? ᱥᱤᱞᱤᱯ ᱪᱮ? ᱢᱩᱥᱩᱢ ᱱᱚᱢᱵᱚᱨ ᱪᱮ? ᱟᱫᱚ ᱱᱩᱠᱩ ᱫᱚ ᱧᱮᱞ ᱠᱚᱯᱮ, ᱥᱤᱞᱤᱯ ᱫᱚ ᱵᱟᱝ, ᱪᱮ ᱵᱟᱝ, ᱥᱤᱞᱤᱯ ᱫᱚ ᱵᱟᱝ ᱠᱟᱱᱟ᱾ ᱟᱨ ᱱᱩᱠᱩ ᱛᱟᱵᱚᱱ ᱩᱱᱠᱩ ᱫᱮᱨᱮᱧ ᱵᱟᱞᱟ ᱦᱟᱸᱜ ᱥᱤᱞᱤᱯ ᱦᱟᱸᱜ ᱱᱚᱰᱮ ᱠᱤᱱ ᱨᱚᱯᱚᱜ ᱠᱟᱱᱟ ᱛᱟᱵᱚᱱ ᱦᱟᱸᱜ, ᱠᱤᱱ ᱜᱟᱛᱮ ᱜᱟᱯᱟᱛᱮ ᱱᱚᱰᱮ ᱠᱤᱱ ᱠᱷᱤᱞᱰᱩ ᱠᱟᱱᱟ ᱛᱟᱵᱚᱱ, ᱧᱮᱞᱮᱫ ᱠᱤᱱᱟ ᱯᱮ ᱦᱮᱸ ᱞᱮ᱾ ᱟᱨ ᱛᱟᱵᱚᱱ ᱟᱯᱮ ᱥᱮᱫ ᱪᱮᱫ ᱠᱚ ᱞᱟᱹᱭ ᱠᱚᱣᱟ ᱱᱩᱠᱩ ᱫᱚ ᱦᱟᱸᱜ ᱵᱟᱹᱧ ᱵᱟᱲᱟᱭᱟ ᱛᱟᱵᱚᱱ ᱤᱧ ᱢᱟ ᱦᱟᱸᱜ᱾ ᱟᱫᱚ ᱟᱞᱮ ᱥᱮᱫ ᱱᱩᱠᱩ ᱫᱚ ᱦᱟᱸᱜ ᱠᱚ ᱢᱮᱛᱟ ᱠᱚᱣᱟ ᱥᱤᱞᱤᱯ ᱛᱟᱵᱚᱱ ᱦᱮᱸ ᱞᱮ, ᱥᱤᱞᱤᱯ᱾ ᱦᱮᱸ, ᱟᱨ ᱟᱯᱮ ᱥᱮᱫ ᱛᱟᱵᱚᱱ ᱪᱤᱞᱤ ᱠᱚ ᱞᱟᱹᱭᱟ ᱯᱮ ᱦᱟᱸᱜ ᱛᱟᱵᱚᱱ ᱞᱟᱹᱭ ᱞᱮᱯᱮ ᱠᱚᱢᱮᱱᱴ᱾ ᱱᱩᱠᱩ ᱪᱤᱞᱤ ᱠᱟᱱᱟ ᱛᱟᱵᱚᱱ ᱦᱟᱸᱜ, ᱩᱱᱟᱹᱜ ᱢᱟᱨᱟᱝ ᱢᱟᱨᱟᱝ ᱠᱚ ᱱᱩᱠᱩ ᱧᱮᱞ ᱠᱚᱣᱟ ᱯᱮ ᱱᱩᱠᱩ᱾ ᱱᱩᱠᱩ ᱫᱚ ᱪᱤᱞᱤ, ᱥᱤᱞᱤᱯ ᱨᱮᱱ ᱨᱟᱡᱟ ᱪᱮ ᱪᱤᱞᱤ ᱦᱟᱸᱜ ᱱᱩᱠᱩ ᱫᱚ? ᱩᱱᱟᱹᱜ ᱢᱟᱨᱟᱝ ᱢᱟᱨᱟᱝ ᱠᱚ ᱛᱟᱵᱚᱱ ᱱᱩᱠᱩ ᱧᱮᱞ ᱠᱚᱯᱮ, ᱩᱱᱟᱹᱜ ᱢᱟᱨᱟᱝ ᱢᱟᱨᱟᱝ ᱠᱚ, ᱢᱟᱱᱮ ᱩᱱᱟᱹᱜ ᱢᱟᱨᱟᱝ ᱢᱟᱨᱟᱝ ᱠᱚ, ᱢᱟᱱᱮ ᱥᱟᱫᱚᱢ ᱞᱮᱠᱟ ᱠᱚ ᱧᱮᱞᱚᱜ ᱠᱟᱱᱟ᱾ ᱟᱨ ᱟᱵᱚ ᱢᱟ ᱱᱩᱠᱩ ᱜᱮᱵᱚ ᱡᱚᱢ ᱠᱚᱣᱟ ᱵᱚ, ᱦᱮᱸ ᱥᱮ? ᱟᱫᱚ ᱫᱚ ᱦᱟᱸᱜ ᱠᱤᱪᱷᱩ ᱫᱚᱞᱮ ᱫᱟᱬᱟ ᱦᱩᱭ ᱠᱟᱜ ᱛᱟᱵᱚᱱᱟ ᱦᱟᱸᱜ᱾ ᱟᱫᱚ ᱛᱚ ᱦᱟᱸᱜ ᱞᱮ ᱧᱮᱞ ᱧᱚᱜ ᱠᱚᱣᱟ ᱵᱤᱧ ᱛᱟᱵᱚᱱ ᱦᱟᱸᱜ, ᱵᱤᱧ, ᱦᱮᱸ ᱞᱟ? ᱧᱮᱞ ᱦᱟᱸᱜ ᱵᱟᱭ ᱠᱚ ᱢᱮᱱᱟ᱾ ᱟᱨ ᱱᱚᱜᱼᱚ ᱱᱟ ᱛᱟᱵᱚᱱ ᱧᱮᱞ ᱯᱮ, ᱱᱚᱜᱼᱚᱭ ᱠᱚ ᱚᱞ ᱠᱟᱱᱟ ᱦᱟᱸᱜ, ᱱᱚᱣᱟ ᱪᱮᱫ ᱠᱚ ᱞᱟᱹᱭᱟ, ᱱᱚᱜᱼᱚᱭ I love ᱱᱚᱱᱫᱚᱱᱠᱟᱱᱚᱱ ᱢᱮᱱᱛᱮ ᱦᱟᱸᱜ ᱱᱚᱣᱟ ᱠᱚ ᱞᱟᱹᱭᱟ, ᱱᱚᱣᱟ ᱠᱚ ᱚᱞ ᱟᱠᱟᱫ ᱛᱟᱵᱚᱱᱟ ᱦᱟᱸᱜ᱾ ᱟᱫᱚ ᱛᱚ ᱦᱟᱸᱜ ᱱᱚᱰᱮ ᱞᱮ ᱵᱚᱞᱚᱱᱟ ᱛᱟᱵᱚᱱᱟ ᱚᱸᱰᱮ ᱦᱟᱸᱜ, ᱱᱚᱰᱮ ᱞᱮ ᱵᱚᱞᱚᱱᱟ ᱦᱟᱸᱜ᱾ ᱟᱫᱚ ᱵᱚᱞᱚ ᱵᱟᱲᱟ ᱠᱟᱛᱮ ᱦᱟᱸᱜ ᱛᱚ ᱫᱟᱬᱟ ᱵᱟᱲᱟ ᱠᱟᱛᱮ ᱦᱟᱸᱜ ᱞᱮ ᱨᱩᱣᱟᱹᱲ ᱡᱚᱝᱟ ᱛᱟᱵᱚᱱ᱾ ᱟᱹᱰᱤ ᱵᱮᱥ ᱵᱩᱡᱷᱟᱹᱜ ᱠᱟᱱᱟ᱾ ᱟᱫᱚ ᱛᱚ ᱦᱟᱸᱜ ᱵᱤᱧ ᱞᱮ ᱧᱮᱞ ᱧᱚᱜ ᱠᱚᱣᱟ, ᱵᱤᱧ ᱧᱮᱞ ᱠᱟᱛᱮ ᱦᱟᱸᱜ ᱞᱮ ᱨᱩᱣᱟᱹᱲᱟ᱾ ᱟᱨ ᱛᱟᱵᱚᱱ ᱱᱚᱜᱼᱚ ᱱᱚᱝᱠᱟ ᱧᱮᱞ ᱯᱮ ᱪᱮᱫ ᱞᱮᱠᱟ ᱵᱩᱡᱷᱟᱹᱜ ᱠᱟᱱᱟ ᱛᱟᱵᱚᱱ, ᱢᱟᱱᱮ ᱩᱱᱟᱹᱜ ᱦᱚᱲ ᱠᱚ ᱵᱷᱤᱲ ᱟᱠᱟᱱᱟ, ᱧᱮᱞ ᱠᱚᱯᱮ ᱱᱩᱠᱩ᱾ ᱱᱩᱠᱩ ᱫᱚ ᱧᱮᱞ ᱠᱚᱯᱮ, ᱩᱱᱟᱹᱜ ᱦᱚᱲ ᱵᱷᱤᱲ ᱟᱠᱟᱱᱟ ᱠᱚ, ᱪᱮᱫ ᱞᱮᱠᱟ ᱱᱚᱜᱼᱚᱭ ᱧᱮᱞ ᱯᱮ, ᱦᱮᱸ ᱞᱟ? ᱟᱨ ᱦᱟᱱᱛᱮ ᱟᱨᱦᱚᱸ ᱩᱱᱟᱹᱜ ᱡᱷᱟᱹᱞ ᱢᱮᱱᱟᱜ ᱜᱮᱭᱟ ᱛᱟᱵᱚᱱ, ᱩᱱᱠᱩ ᱢᱟᱱᱮ ᱡᱟᱛᱨᱟ ᱞᱮᱠᱟ ᱦᱚᱲ ᱠᱚ ᱦᱤᱡᱩᱜ ᱠᱟᱱᱟ ᱱᱩᱠᱩ᱾ ᱩᱱᱠᱩ ᱧᱮᱞ ᱠᱚᱯᱮ, ᱩᱱᱠᱩ ᱦᱟᱱᱛᱮ᱾ ᱱᱚᱛᱮ ᱢᱮᱱᱟᱜ, ᱟᱫᱚ ᱟᱞᱮ ᱫᱚ ᱦᱟᱱᱛᱮ ᱫᱚ ᱧᱮᱞ ᱵᱟᱲᱟ ᱠᱟᱛᱮ ᱦᱟᱸᱜ ᱱᱚᱰᱮ ᱞᱮ ᱵᱚᱞᱚᱱᱟ ᱛᱟᱵᱚᱱᱟ ᱦᱟᱸᱜ ᱱᱚᱰᱮ᱾ ᱟᱨ ᱩᱱᱠᱩ ᱫᱚᱵᱚᱱ ᱧᱮᱞ ᱠᱚᱯᱮ ᱦᱟᱸᱜ, ᱩᱱᱠᱩ ᱪᱤᱞᱤ ᱠᱟᱠᱲᱟ ᱨᱮᱱ ᱨᱟᱡᱟ ᱛᱟᱵᱚᱱ ᱦᱟᱸᱜ᱾ ᱱᱚᱰᱮ ᱪᱮᱫ ᱞᱮᱠᱟ ᱠᱚ ᱵᱩᱨᱩᱢ ᱠᱟᱱᱟ ᱛᱟᱵᱚᱱ, ᱧᱮᱞ ᱠᱚᱯᱮ ᱦᱮᱸ ᱞᱟ, ᱢᱟᱱᱮ ᱩᱱᱟᱹᱜ ᱵᱚᱛᱚᱨ ᱜᱮ ᱛᱟᱵᱚᱱ, ᱯᱷᱟᱥᱴ ᱴᱟᱭᱤᱢ ᱧᱮᱞ ᱠᱚᱣᱟ ᱱᱩᱠᱩ ᱫᱚ ᱦᱟᱸᱜ, ᱧᱮᱞ ᱠᱚᱯᱮ ᱦᱮᱸ ᱞᱟ᱾ ᱪᱮᱫ ᱞᱮᱠᱟ ᱦᱤᱡᱩᱜ ᱠᱟᱱᱟ ᱛᱟᱵᱚᱱ ᱪᱚᱨ ᱪᱚᱨ ᱠᱟᱛᱮ, ᱵᱟᱯᱮ ᱧᱮᱞ ᱠᱟᱱᱟ ᱪᱮᱫ ᱞᱮᱠᱟ ᱦᱮᱸ ᱞᱟ᱾ ᱛᱟᱨᱯᱚᱨᱮ ᱦᱟᱸᱜ ᱱᱚᱰᱮ ᱫᱚ ᱢᱮᱱᱟᱜ ᱠᱚ ᱛᱟᱵᱚᱱᱟ ᱦᱟᱸᱜ ᱟᱵᱚᱨᱮᱱ ᱪᱤᱞᱤ, ᱩᱱᱠᱩ ᱛᱟᱭᱟᱱ ᱦᱟᱸᱜ ᱛᱟᱵᱚᱱ, ᱧᱮᱞ ᱠᱚᱣᱟ ᱯᱮ ᱛᱟᱭᱟᱱ ᱪᱮᱫ ᱞᱮᱠᱟ ᱠᱚ ᱜᱤᱛᱤᱡ ᱠᱟᱱᱟ ᱛᱟᱵᱚᱱ ᱱᱤᱨ ᱡᱟᱞᱟ, ᱧᱮᱞ ᱠᱚᱣᱟ ᱯᱮ ᱦᱮᱸ ᱞᱟ, ᱪᱮᱫ ᱞᱮᱠᱟ ᱱᱤᱨ ᱡᱟᱞᱟ ᱠᱚ ᱜᱤᱛᱤᱡ ᱜᱤᱰᱤ ᱟᱠᱟᱱᱟ ᱦᱮᱸ ᱞᱟ᱾ ᱟᱨ ᱫᱮᱞᱟ ᱵᱚᱱ ᱟᱨᱦᱚᱸ ᱢᱟᱲᱟᱝ ᱥᱮᱫ ᱞᱟᱦᱟ ᱤᱫᱤ ᱞᱮᱱ ᱜᱮ ᱦᱟᱸᱜ, ᱫᱮᱞᱟ ᱵᱚᱱ᱾ ᱟᱨ ᱱᱚᱰᱮ ᱛᱟᱵᱚᱱ ᱧᱮᱞᱚᱜ ᱠᱟᱱᱟ ᱱᱤᱛᱚᱜ ᱵᱚᱱ ᱩᱱᱠᱩ ᱪᱤᱞᱤ ᱫᱟᱜ ᱦᱟᱹᱛᱤ ᱛᱟᱵᱚᱱ ᱦᱟᱸᱜ, ᱧᱮᱞ ᱠᱚᱯᱮ ᱦᱮᱸ, ᱫᱟᱜ ᱦᱟᱹᱛᱤ ᱪᱮᱫ ᱞᱮᱠᱟ ᱧᱮᱞᱚᱜ ᱠᱟᱱᱟ ᱠᱚ ᱛᱟᱵᱚᱱ ᱱᱚᱜᱼᱚ ᱱᱚᱝᱠᱟ ᱦᱟᱸᱜ, ᱪᱮᱫ ᱞᱮᱠᱟ ᱧᱮᱞᱚᱜ ᱠᱟᱱᱟ ᱫᱟᱜ ᱦᱟᱹᱛᱤ ᱛᱟᱵᱚᱱ, ᱧᱮᱞ ᱠᱚᱯᱮ ᱦᱮᱸ᱾ ᱟᱨ ᱛᱟᱵᱚᱱ ᱱᱤᱛᱚᱜ ᱫᱚᱞᱮ ᱪᱟᱞᱟᱜ ᱠᱟᱱᱟ ᱦᱟᱸᱜ ᱡᱟᱦᱟᱸ ᱨᱮ ᱚᱱᱟ ᱪᱮᱫ ᱠᱚ ᱚᱱᱟ ᱡᱚ ᱵᱤᱵᱷᱤᱱᱱᱚ ᱚᱱᱟ ᱠᱚ ᱚᱱᱟ ᱪᱮᱫ ᱠᱚ ᱦᱤᱡᱩᱜᱼᱟ ᱱᱚᱣᱟ ᱛᱮ ᱦᱟᱸᱜ ᱵᱟᱹᱧ ᱵᱟᱲᱟᱭᱟ ᱛᱟᱵᱚᱱ, ᱱᱚᱣᱟ ᱫᱚ ᱪᱮᱫ ᱠᱟᱱᱟ ᱦᱟᱸᱜ, ᱪᱮᱫ ᱞᱮᱠᱟ ᱠᱚ ᱦᱤᱡᱩᱜᱼᱟ ᱛᱟᱵᱚᱱ, ᱱᱚᱣᱟ ᱢᱟᱱᱮ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱠᱚ ᱪᱟᱞᱟᱜ ᱛᱟᱵᱚᱱᱟ ᱦᱟᱸᱜ, ᱚᱸᱰᱮ ᱯᱩᱭᱥᱟᱹ ᱮᱢ ᱯᱟᱲᱟᱜ ᱛᱟᱵᱚᱱᱟ ᱦᱟᱸᱜ, 100 ᱴᱟᱠᱟ ᱥᱮ ᱛᱤᱱᱟᱹᱜ ᱴᱟᱠᱟ ᱵᱟᱹᱧ ᱵᱟᱲᱟᱭᱟ ᱦᱮᱸ ᱞᱟ᱾ ᱢᱟᱱᱮ ᱨᱟᱹᱥᱠᱟᱹ ᱜᱮ ᱛᱟᱵᱚᱱ ᱱᱚᱰᱮ ᱫᱚ ᱵᱩᱡᱷᱟᱹᱜᱼᱟ᱾ ᱡᱟᱦᱟᱸ ᱢᱟᱱᱮ ᱚᱠᱚᱭ ᱫᱮᱡ ᱟᱠᱟᱱ ᱛᱟᱵᱚᱱᱟ ᱠᱚᱢᱮᱱᱴ ᱠᱟᱛᱮ ᱞᱟᱹᱭ ᱢᱮ ᱛᱟᱵᱚᱱ ᱦᱮᱸ ᱞᱟ᱾ ᱟᱫᱚ ᱟᱞᱮ ᱢᱟ ᱵᱟᱞᱮ ᱫᱮᱡ ᱞᱮᱱᱟ ᱛᱟᱵᱚᱱ, ᱥᱚᱢᱚᱭ ᱠᱚ ᱟᱹᱰᱤ ᱚᱵᱷᱟᱵ ᱛᱮ ᱦᱟᱸᱜ ᱱᱚᱰᱮ ᱫᱚ ᱦᱟᱸᱜ ᱵᱟᱞᱮ ᱫᱮᱡ ᱞᱮᱱ ᱛᱟᱵᱚᱱ᱾ ᱛᱟᱵᱚᱱ ᱧᱮᱞ ᱞᱮᱫ ᱠᱚᱣᱟ ᱯᱮ ᱪᱮᱫ ᱞᱮᱠᱟ ᱛᱤᱱᱟᱹᱜ ᱨᱟᱹᱥᱠᱟᱹ ᱠᱚ ᱟᱬᱜᱚᱱ ᱠᱟᱱᱟ ᱛᱟᱵᱚᱱ ᱦᱮᱸ᱾ ᱟᱫᱚ ᱧᱮᱞ ᱛᱮᱜᱮ ᱟᱞᱮᱭᱟᱜ ᱢᱚᱱᱮ ᱨᱮ ᱨᱟᱹᱥᱠᱟᱹ ᱟᱹᱭᱠᱟᱹᱜ ᱠᱟᱱᱟ ᱛᱟᱵᱚᱱ, ᱪᱮᱫ ᱞᱮᱠᱟ ᱩᱱᱟᱹᱜ ᱯᱩᱭᱥᱟᱹ ᱟᱞᱮ ᱴᱷᱮᱱ ᱵᱟᱭ ᱛᱟᱦᱮᱸ ᱠᱟᱱᱟ ᱟᱨ ᱥᱚᱢᱚᱭ ᱛᱟᱞᱮ ᱵᱟᱭ ᱛᱟᱦᱮᱸ ᱠᱟᱱ ᱛᱟᱵᱚ᱾ ᱟᱨ ᱛᱟᱵᱚᱱ ᱱᱩᱠᱩ ᱫᱚ ᱦᱟᱸᱜ ᱠᱚ ᱢᱮᱛᱟ ᱞᱮᱭᱟ ᱟᱞᱮ ᱥᱮᱫ ᱫᱚ ᱦᱟᱸᱜ ᱥᱤᱞᱤᱯ ᱛᱟᱵᱚᱱ, ᱡᱟᱦᱟᱸ ᱫᱚ ᱚᱨᱚᱱ ᱵᱚᱨᱚᱱ ᱥᱤᱞᱤᱯ ᱦᱟᱸᱜ᱾ ᱪᱮᱫ ᱞᱮᱠᱟ ᱠᱚ ᱫᱟᱜᱽ ᱫᱟᱜᱽ ᱢᱮᱱᱟᱜ ᱠᱚ ᱛᱟᱵᱚᱱᱟ ᱦᱟᱸᱜ ᱯᱩᱸᱰ ᱯᱩᱸᱰ ᱜᱮ ᱦᱮᱸ ᱞᱟ᱾ ᱟᱹᱰᱤ ᱛᱟᱵᱚᱱ ᱟᱹᱰᱤ ᱩᱱᱟᱹᱜ ᱜᱟᱱ ᱛᱚ ᱢᱮᱱᱟᱜ ᱠᱚᱣᱟ, ᱢᱮᱨᱚᱢ ᱞᱮᱠᱟ ᱜᱚᱴᱟ ᱠᱟᱱᱟ ᱠᱚ᱾ ᱟᱨ ᱱᱩᱠᱩ ᱫᱚ ᱛᱟᱵᱚᱱ ᱦᱟᱸᱜ ᱪᱮᱬᱮ ᱠᱟᱱᱟ ᱠᱚ, ᱩᱱᱠᱩ ᱢᱟᱨᱟᱝ ᱢᱟᱨᱟᱝ ᱪᱮᱬᱮ, ᱡᱟᱦᱟᱸ ᱰᱚᱰᱚ ᱪᱮᱬᱮ ᱞᱮᱠᱟᱱ ᱠᱚ ᱦᱟᱸᱜ ᱛᱟᱵᱚᱱ᱾ ᱟᱨ ᱱᱩᱠᱩ ᱫᱚ ᱦᱟᱸᱜ ᱛᱟᱵᱚᱱ ᱤᱧ ᱫᱚ ᱯᱷᱳᱱ ᱠᱚᱨᱮ ᱜᱤᱧ ᱧᱮᱞ ᱵᱟᱲᱟ ᱠᱚᱣᱟ, ᱯᱷᱤᱞᱢ ᱠᱚᱨᱮ ᱜᱮ ᱦᱟᱸᱜ᱾ ᱟᱨ ᱥᱟᱹᱨᱤ ᱛᱮᱫᱚ ᱦᱟᱸᱜ ᱛᱮᱦᱮᱧ ᱞᱟᱝ ᱧᱮᱞᱮᱫ ᱠᱚᱣᱟ ᱛᱟᱵᱚᱱ ᱦᱟᱸᱜ, ᱟᱹᱰᱤ ᱠᱩᱥᱤ ᱵᱩᱡᱷᱟᱹᱜ ᱠᱟᱱᱟ ᱡᱟ ᱦᱳ᱾ ᱟᱨ ᱱᱤᱛᱚᱜ ᱫᱚ ᱦᱟᱸᱜ ᱛᱟᱞᱮ ᱜᱚᱴᱟ ᱞᱮ ᱫᱟᱬᱟ ᱵᱟᱲᱟ ᱦᱩᱭ ᱠᱮᱫ ᱛᱟᱵᱚᱱᱟ ᱦᱟᱸᱜ᱾ ᱟᱨ ᱱᱤᱛᱚᱜ ᱫᱚᱞᱮ ᱨᱩᱣᱟᱹᱲᱟ, ᱵᱟᱹᱭ ᱵᱟᱹᱭ ᱛᱮᱞᱮ ᱚᱰᱚᱠᱚᱜ ᱠᱟᱱᱟ ᱱᱤᱛᱚᱜ ᱫᱚ᱾ ᱟᱨ ᱛᱚ ᱩᱱᱟᱹᱜ ᱵᱷᱤᱲ ᱱᱚᱜᱼᱚ ᱧᱮᱞ ᱫᱟᱲᱮᱭᱟᱜ ᱠᱟᱱᱟ ᱯᱮ ᱱᱩᱠᱩ ᱦᱟᱸᱜ, ᱦᱮᱸ ᱞᱟ? ᱟᱫᱚ ᱱᱤᱛᱚᱜ ᱫᱚ ᱦᱟᱸᱜ ᱚᱰᱚᱠ ᱠᱟᱛᱮ ᱫᱚ ᱦᱟᱸᱜ ᱱᱩᱠᱤᱱ ᱤᱫᱤ ᱠᱮᱫ ᱠᱤᱱᱟ ᱦᱟᱸᱰᱮ ᱤᱭᱟᱹ ᱦᱟᱸᱜ ᱵᱚᱨᱢᱩᱰᱟ᱾ ᱟᱨ ᱛᱟᱵᱚᱱ ᱡᱟᱦᱟᱸ ᱟᱹᱰᱤ ᱨᱟᱹᱥᱠᱟᱹ ᱟᱹᱰᱤ ᱠᱩᱥᱤ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱ ᱦᱟᱸᱜ, ᱤᱧ ᱟᱹᱰᱤ ᱠᱩᱥᱤ ᱵᱩᱡᱷᱟᱹᱣᱮᱫᱼᱟ, ᱟᱯᱮ ᱦᱚᱸ ᱠᱩᱥᱤ ᱵᱩᱡᱷᱟᱹᱣ ᱯᱮ ᱛᱟᱵᱚᱱ᱾ ᱢᱟ ᱛᱚᱵᱮ ᱠᱷᱟᱱ ᱫᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ, ᱟᱨᱦᱚᱸ ᱢᱩᱪᱟᱹᱫ ᱥᱟᱱᱟᱢ ᱠᱚ ᱡᱚᱦᱟᱨ᱾